ᱡᱚᱦᱟᱨ ᱜᱮ᱾ ᱱᱚᱜᱼᱚᱭ ᱚᱠᱚᱭ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮ ᱠᱷᱟᱱ, ᱥᱟᱵᱥᱠᱨᱟᱭᱤᱵᱽ ᱠᱟᱜ ᱛᱟᱵᱚᱱ ᱯᱮ ᱟᱨ ᱵᱷᱤᱰᱤᱭᱳ ᱧᱮᱞ ᱪᱟᱵᱟ ᱠᱟᱛᱮ ᱞᱟᱭᱤᱠ ᱠᱟᱜ ᱛᱟᱵᱚᱱ ᱯᱮ, ᱦᱮᱸ ᱥᱮ? ᱟᱨ ᱥᱮᱭᱟᱨ ᱠᱷᱟᱱ ᱥᱮᱭᱟᱨᱟᱜ ᱯᱮ ᱨᱟᱹᱥᱠᱟᱹ ᱛᱮ, ᱟᱨ ᱠᱚᱢᱮᱱᱴ ᱫᱚ ᱱᱤᱦᱟᱹᱛ ᱠᱚᱢᱮᱱᱴ ᱯᱮ, ᱪᱮᱫ ᱞᱮᱠᱟ ᱯᱮ ᱵᱩᱡᱷᱟᱹᱣᱮᱫᱼᱟ, ᱪᱮᱫ ᱞᱮᱠᱟ ᱵᱟᱝ, ᱚᱱᱟ ᱠᱚᱢᱮᱱᱴ ᱛᱟᱵᱚᱱ ᱯᱮ᱾ ᱟᱫᱚ ᱜᱟᱯᱟ ᱢᱟ ᱱᱟᱜ ᱜᱚᱬᱮᱥ ᱯᱩᱡᱟᱹ, ᱜᱚᱬᱮᱥ ᱯᱩᱡᱟᱹ ᱤᱫᱤ ᱠᱟᱛᱮ ᱟᱹᱰᱤᱜᱟᱱ ᱠᱚ ᱥᱟᱯᱲᱟᱜ ᱠᱟᱱᱟ ᱦᱚᱲ ᱦᱚᱸ᱾ ᱱᱩᱠᱩ ᱱᱚᱛᱮ ᱨᱮ ᱜᱤᱫᱽᱨᱟᱹ ᱠᱚᱦᱚᱸ ᱟᱹᱰᱤ ᱩᱛᱟᱹᱨ ᱢᱮᱱᱟᱜ ᱠᱚᱣᱟ, ᱫᱟᱬᱟ ᱵᱟᱲᱟᱭ ᱠᱟᱱᱟ ᱠᱚ ᱱᱩᱠᱩ ᱟᱹᱰᱤ ᱩᱛᱟᱹᱨ, ᱚᱱᱟ ᱜᱟᱹᱰᱤ ᱠᱚ ᱮᱢᱟᱱ ᱠᱚ᱾ ᱠᱳᱢᱯᱟᱱᱤ ᱨᱮᱞᱮ ᱠᱟᱹᱢᱤ ᱠᱟᱱᱟ ᱥᱮ, ᱚᱱᱠᱟ ᱜᱮᱞᱮ ᱜᱚᱬᱮᱥ ᱯᱩᱡᱟ᱾ ओ, अच्छा, अच्छा, अच्छा लग रहा है, अच्छा लग रहा है। ठीक है, ठीक है, मैं इधर थोड़ा जाऊँ, मैं थोड़ा जाएगा, रुको। ᱫᱮᱞᱟ ᱛᱚᱵᱮ ᱱᱟᱥᱮᱱᱟᱜ ᱜᱚᱬᱮᱥ ᱯᱩᱡᱟᱹ ᱚᱠᱟᱨᱮ ᱦᱩᱭᱩᱜ ᱠᱟᱱᱟ, ᱚᱱᱟ ᱠᱟᱹᱴᱤᱡ ᱵᱚᱱ ᱧᱮᱞ ᱟᱹᱜᱩ ᱞᱮᱜᱮ᱾ ᱫᱚᱠᱟᱱ ᱡᱚᱢ ᱠᱚ ᱥᱟᱨᱟ ᱜᱷᱟᱹᱲᱤᱡ ᱤᱧ ᱛᱷᱩᱭᱮᱫᱼᱟ ᱥᱮ ᱵᱟᱝ? ᱟᱞᱮ ᱛᱚ ᱚᱱᱟ ᱜᱟᱹᱰᱤ ᱠᱚ ᱮᱢᱟᱱ ᱠᱚ ᱢᱮᱱᱟᱜᱼᱟ, ᱛᱚ ᱞᱟᱭᱴᱤᱝ ᱠᱚᱢ ᱦᱤᱡᱩᱜ ᱠᱟᱱᱟ᱾ ᱛᱟᱦᱚᱞᱮ ᱟᱯᱮ ᱱᱚᱰᱮ ᱥᱮᱴᱮᱨ ᱮᱱᱟ᱾ ᱱᱚᱝᱠᱟ ᱱᱚᱜᱼᱚᱭ ᱱᱚᱝᱠᱟ ᱞᱮ ᱥᱟᱡᱟᱣ ᱠᱟᱜᱼᱟ᱾ ᱱᱚᱰᱮ ᱞᱮ ᱥᱟᱡᱟᱣ ᱠᱟᱜᱼᱟ, ᱱᱚᱜᱼᱚᱭ ᱱᱚᱛᱮ ᱯᱟᱹᱪᱷᱞᱟᱹ ᱥᱮᱫ ᱨᱮ ᱧᱮᱞ ᱯᱮ᱾ ᱱᱩᱠᱤᱱ ᱱᱚᱛᱮ ᱨᱮ ᱵᱟᱨ ᱦᱚᱲ ᱠᱤᱱ ᱪᱷᱩᱴᱟᱹᱣ ᱟᱠᱟᱱ ᱛᱟᱞᱮᱭᱟ᱾ नहीं, उसका तो नहीं, उसका नहीं। ᱱᱩᱠᱤᱱ ᱠᱤᱱ ᱪᱷᱩᱴᱟᱹᱣ ᱟᱠᱟᱱᱟ᱾ वो वाला, वो फिर ᱪᱮᱫ ᱠᱚᱪᱚ ᱟᱫᱟᱱ ᱜᱮᱫ ᱠᱟᱛᱮ ᱚᱱᱟ ᱛᱟᱞᱟ ᱨᱮ ᱚᱠᱟ ᱨᱮᱪᱚ ᱠᱚ ᱵᱟᱹᱭᱥᱟᱹᱣ ᱞᱟᱹᱜᱤᱫ, ᱚᱱᱟ ᱠᱷᱟᱹᱛᱤᱨ ᱠᱚ ᱪᱷᱩᱴᱟᱹᱣ ᱠᱟᱱᱟ᱾ ᱪᱷᱩᱴᱟᱹᱣ ᱠᱟᱱᱟ ᱠᱚ, ᱟᱫᱚ ᱪᱮᱫ ᱢᱟᱱᱮ ᱜᱚᱬᱮᱥ ᱯᱩᱡᱟᱹ ᱦᱩᱭᱩᱜᱼᱟ, ᱵᱷᱟᱹᱜᱤ ᱛᱮ ᱜᱚᱬᱮᱥ ᱯᱩᱡᱟᱹ ᱞᱮ ᱢᱟᱱᱟᱣᱟ ᱞᱮ ᱢᱚᱱᱮᱭᱮᱫᱼᱟ᱾ ᱱᱩᱠᱩ ᱱᱚᱣᱟ ᱠᱚᱨᱮ ᱱᱚᱰᱮ ᱫᱚ ᱢᱮᱱᱟᱭ ᱛᱟᱞᱮ ᱱᱩᱭ ᱜᱮ ᱢᱮᱱᱮᱡᱟᱨ ᱥᱟᱨ᱾ ᱦᱟᱱᱛᱮ ᱢᱟ ᱦᱟᱱᱛᱮ ᱥᱟᱢᱟᱝ ᱠᱮᱫ ᱫᱚ ᱱᱚᱛᱮ ᱢᱟ ᱤᱫᱤᱭᱟ᱾ ᱱᱩᱠᱩ ᱱᱚᱰᱮ ᱟᱨᱦᱚᱸ ᱢᱮᱱᱟᱜ ᱠᱚ ᱛᱟᱞᱮᱭᱟ᱾ ᱥᱟᱡᱽ ᱥᱟᱯᱲᱟᱣ ᱦᱩᱭᱩᱜ ᱠᱟᱱ ᱜᱮᱭᱟ, ᱦᱟᱯᱮ ᱛᱤᱨᱮ ᱱᱟᱦᱟᱜ ᱞᱮ ᱵᱚᱸᱜᱟᱭᱮᱫᱼᱟ, ᱚᱱᱟ ᱫᱚ ᱟᱞᱮ ᱵᱟᱞᱮ ᱵᱟᱲᱟᱭᱟ᱾ ᱛᱮᱦᱮᱧ ᱫᱚ ᱵᱟᱝ, ᱜᱟᱯᱟ ᱮᱱᱟ ᱵᱚᱸᱜᱟ ᱫᱚ ᱦᱩᱭᱩᱜᱼᱟ᱾ ᱟᱨ ᱚᱱᱠᱟ ᱜᱮᱞᱮ ᱪᱟᱞᱟᱜ ᱠᱟᱱᱟ᱾ ᱜᱤᱫᱽᱨᱟᱹ ᱠᱚ ᱟᱹᱰᱤ ᱨᱟᱹᱥᱠᱟᱹ ᱨᱮ ᱢᱮᱱᱟᱜ ᱠᱚᱣᱟ ᱛᱮᱦᱮᱧ ᱫᱚ᱾ ᱡᱚᱛᱚ ᱜᱤᱫᱽᱨᱟᱹ ᱜᱮ ᱟᱹᱰᱤ ᱨᱟᱹᱥᱠᱟᱹ ᱜᱮ, ᱵᱟᱥ᱾ ᱟᱨ ᱚᱠᱟᱨᱮ ᱦᱟᱹᱱᱤ ᱯᱟᱨᱟ ᱢᱤᱫ ᱦᱚᱲ ᱫᱚᱠᱟᱱᱮ ᱪᱟᱞᱟᱣ ᱞᱮ ᱦᱤᱡᱩᱜ ᱠᱟᱱᱟ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱵᱚᱸᱜᱟ ᱦᱩᱭᱩᱜᱼᱟ ᱛᱤᱱ ᱡᱚᱠᱷᱚᱱ, ᱩᱱ ᱡᱚᱠᱷᱚᱱ ᱞᱮ ᱞᱟᱹᱭ ᱟᱯᱮᱭᱟ ᱦᱮᱞᱟ᱾ ᱠᱟᱹᱢᱤ ᱠᱚ ᱪᱷᱩᱴᱟᱹᱣ ᱟᱠᱟᱫ ᱛᱟᱠᱚ, ᱜᱤᱫᱽᱨᱟᱹ ᱠᱚ ᱠᱚ ᱠᱟᱱᱟ᱾ ᱩᱱᱤ ᱫᱚ ᱢᱮᱱᱮᱡᱟᱨ ᱠᱟᱱ ᱛᱟᱞᱮᱭᱟ, ᱩᱱᱤ ᱦᱚᱲ ᱫᱩᱥᱤ, ᱩᱱᱤ ᱫᱚ ᱟᱡ ᱦᱚᱯᱚᱱ ᱮᱨᱟ᱾ ᱪᱷᱟᱲᱟᱣ ᱠᱟᱱᱟ ᱠᱚ ᱜᱤᱫᱽᱨᱟᱹ᱾ ᱛᱤᱨᱮᱠᱚ ᱵᱚᱸᱜᱟᱭᱮᱫᱼᱟ ᱦᱟᱯᱮ ᱥᱮ, ᱜᱟᱯᱟᱭᱮᱱᱟ᱾ ᱚᱱᱟ ᱠᱚ ᱥᱟᱡᱽ ᱥᱟᱯᱲᱟᱣ ᱠᱚ ᱪᱷᱩᱴᱟᱹᱣ ᱟᱠᱟᱱ ᱛᱟᱞᱮᱭᱟ᱾ ये भाई इधर खड़ा हुआ है, वो देख रहा है कैसा इधर डेकोरेशन कैसा हो रहा है, वो सब देख रहा है। ठीक है, ठीक है, जब पूजा होगा ना, पूजा होने का टाइम हम दिखाएंगे फिर, ठीक है। अभी तो नहीं हो रहा है, क्या करेगा, वो बच्चे लोग खेल रहा है पूरा खुशी में। ᱱᱚᱣᱟ ᱫᱚ ᱠᱚᱨᱱᱟᱴᱚᱠ ᱮᱨᱤᱭᱟ ᱨᱮᱱᱟᱜ ᱠᱟᱱᱟ᱾ ᱱᱚᱣᱟ ᱫᱚ ᱛᱟᱢᱯᱟᱞᱤ ᱥᱩᱨ, ᱱᱚᱣᱟ ᱫᱚ ᱪᱤᱴᱟᱯᱱᱟᱞᱤ ᱠᱚ ᱢᱮᱛᱟᱜᱼᱟ᱾ ᱦᱟᱱᱛᱮ ᱵᱮᱲᱟ ᱦᱟᱹᱥᱩᱨ ᱥᱮᱫ ᱠᱚᱞᱟᱨ, ᱵᱮᱲᱟ ᱨᱟᱠᱟᱵ ᱥᱮᱫ ᱫᱚ ᱢᱩᱞᱵᱟᱜᱟᱞ᱾ ᱚᱱᱟ ᱛᱟᱞᱟᱨᱮ ᱢᱮᱱᱟᱜ ᱞᱮᱭᱟ᱾ ᱱᱚᱰᱮ ᱢᱟᱹᱭᱤᱠ ᱠᱚ ᱞᱟᱜᱟᱣ ᱟᱠᱟᱱ, ᱱᱚᱛᱮᱱᱟᱜ ᱢᱟᱹᱭᱤᱠ ᱫᱚ ᱱᱚᱜᱼᱚ ᱱᱚᱝᱠᱟ᱾ ᱛᱟᱨᱯᱚᱨᱮ ᱢᱟᱹᱭᱤᱠ ᱢᱮᱥᱤᱱ ᱢᱟ ᱱᱚᱛᱮ ᱨᱮ ᱢᱮᱱᱟᱜᱼᱟ, ᱱᱩᱠᱤᱱ ᱠᱚᱲᱟ ᱠᱤᱱ ᱪᱷᱩᱴᱟᱹᱣ ᱟᱠᱟᱱ ᱛᱟᱞᱮᱭᱟ᱾ ᱵᱟᱨᱭᱟ ᱠᱚᱲᱟ ᱠᱤᱱ ᱪᱷᱩᱴᱟᱹᱣ ᱟᱠᱟᱱ ᱛᱟᱞᱮᱭᱟ ᱟᱹᱰᱤ ᱡᱳᱨᱥᱳᱨ᱾ ᱡᱟᱦᱳ, ᱵᱮᱱᱟᱣᱮᱫᱼᱟ ᱠᱤᱱ᱾ ᱵᱮᱥ ᱵᱮᱥ, ᱵᱮᱥ ᱵᱮᱥᱟᱜ ᱠᱤᱱ ᱜᱚᱦᱚᱲ ᱪᱟᱜᱟᱲ ᱪᱟᱵᱟᱭᱮᱫᱼᱟ᱾ ᱱᱚᱛᱮ ᱨᱮ ᱱᱚᱣᱟ ᱢᱟᱹᱭᱤᱠ ᱢᱮᱥᱤᱱ ᱠᱚ ᱢᱮᱱᱟᱜ ᱜᱮ ᱛᱟᱞᱮᱭᱟ, ᱦᱟᱯᱮ ᱛᱤᱱ ᱞᱮ ᱵᱟᱡᱟᱣᱮᱫᱼᱟ᱾ ᱢᱮᱱᱟᱜ ᱜᱮᱭᱟ ᱵᱚᱠᱥ ᱠᱚ, ᱫᱟᱜᱮᱫ ᱛᱮ ᱥᱮ, ᱠᱩᱲᱤ ᱠᱚᱲᱟᱭ ᱫᱟᱜᱮᱫᱼᱟ᱾ ᱚᱱᱟ ᱫᱟᱜᱮᱫ ᱠᱷᱟᱹᱛᱤᱨ ᱛᱮ ᱟᱹᱰᱤᱜᱟᱱ ᱚᱥᱩᱵᱤᱫᱷᱟᱜ ᱠᱟᱱᱟ, ᱞᱟᱭᱤᱱ ᱠᱚ ᱵᱟᱝ ᱛᱟᱦᱮᱱ ᱠᱟᱱᱟ᱾ ᱱᱚᱣᱟ ᱫᱚ ᱜᱳᱰᱟᱣᱩᱱ ᱵᱷᱤᱛᱤᱨ ᱠᱟᱱᱟ, ᱱᱚᱣᱟ ᱫᱚ, ᱚᱱᱟ ᱵᱷᱤᱛᱤᱨ ᱯᱷᱤᱰ ᱠᱚ ᱢᱮᱱᱟᱜᱼᱟ, ᱢᱮᱥᱤᱱ ᱠᱚ ᱢᱮᱱᱟᱜᱼᱟ ᱚᱱᱟ ᱵᱷᱤᱛᱤᱨ ᱨᱮ, ᱚᱱᱟ ᱠᱚ ᱵᱟᱠᱚ ᱫᱮᱠᱷᱟᱣ ᱦᱚᱪᱚ ᱟᱞᱮᱭᱟ᱾ ᱟᱫᱚ ᱡᱟᱦᱟᱸ ᱛᱤᱱᱟᱹᱜ ᱞᱮ ᱫᱮᱠᱷᱟᱣᱮᱫᱼᱟ ᱤᱱᱟᱹᱜᱮ᱾ ᱟᱫᱚ ᱦᱟᱱᱛᱮ ᱨᱮ ᱦᱟᱱᱮ ᱠᱚ ᱯᱷᱟᱨᱟᱢ ᱠᱚ ᱛᱟᱞᱮ ᱢᱮᱱᱟᱜᱼᱟ᱾ ᱱᱚᱰᱮ ᱢᱟ ᱦᱟᱱᱮ ᱡᱮᱱᱟᱨᱮᱴᱚᱨ ᱢᱮᱱᱟᱜᱼᱟ ᱚᱱᱟ ᱵᱷᱤᱛᱤᱨ ᱨᱮ᱾ ᱱᱚᱣᱟ ᱫᱚ ᱦᱟᱱᱟ ᱵᱟᱭᱳ ᱜᱮᱥ ᱢᱮᱱᱟᱜᱼᱟ, ᱦᱟᱱᱛᱮ ᱦᱟᱱᱮ ᱧᱮᱞᱚᱜ ᱠᱟᱱᱟ ᱱᱟᱥᱮ ᱱᱟᱥᱮ᱾ ᱚᱸᱰᱮ ᱚᱞ ᱛᱮᱫ ᱢᱟ ᱟᱹᱰᱤ ᱥᱩᱨ ᱨᱮᱢᱟ ᱵᱟᱝ ᱧᱮᱞᱚᱜ ᱠᱟᱱᱟ, ᱥᱟᱺᱜᱤᱧ ᱠᱷᱚᱱ ᱦᱟᱯᱮ ᱥᱮᱧ ᱥᱩᱨ ᱵᱤᱰᱟᱹᱣᱟ, ᱡᱩᱢ ᱵᱤᱰᱟᱹᱣᱟᱹᱧ ᱚᱠᱟ ᱞᱮᱠᱟ᱾ ᱚᱸᱰᱮ ᱧᱮᱞ ᱴᱷᱤᱠᱟᱹᱜ ᱠᱟᱱᱟ ᱥᱮ ᱵᱟᱝᱟ ᱦᱳ? ᱪᱮᱫ ᱞᱮᱠᱟ ᱪᱚ ᱫᱚᱱᱮᱫ ᱫᱚ᱾ ᱟᱪᱪᱷᱟ, ᱴᱷᱤᱠ ᱜᱮᱭᱟ, ᱡᱟᱦᱟᱸ ᱠᱟᱱ ᱜᱮ᱾ ᱫᱮᱞᱟ, ᱢᱟ ᱛᱚᱵᱮ ᱪᱟᱞᱟᱣ ᱞᱮᱱ ᱜᱮ ᱜᱮᱴ ᱥᱮᱱ ᱫᱟᱬᱟ ᱵᱟᱲᱟ᱾ ᱜᱮᱴ ᱵᱚᱱ ᱪᱟᱞᱟᱣ ᱞᱮᱱ ᱜᱮ, ᱦᱟᱯᱮ ᱫᱟᱬᱟ ᱵᱟᱲᱟ᱾ ᱩᱱᱠᱩ ᱚᱠᱚᱭ ᱥᱟᱨ ᱠᱚ ᱪᱚ ᱠᱚ ᱦᱤᱡᱩᱜ ᱠᱟᱱᱟ᱾ ᱜᱮᱴ ᱠᱚ ᱥᱮᱱ ᱫᱟᱬᱟ ᱵᱟᱲᱟ ᱵᱚᱱ ᱪᱟᱞᱟᱣ ᱦᱤᱡᱩᱜᱼᱟ, ᱚᱠᱚᱭ ᱠᱚ ᱦᱤᱡᱩᱜ ᱠᱟᱱᱟ, ᱚᱠᱚᱭ ᱠᱚᱫᱚ ᱵᱟᱝ, ᱩᱱᱠᱩ ᱵᱚᱱ ᱧᱮᱞ ᱵᱟᱲᱟ ᱟᱹᱜᱩ ᱠᱚᱣᱟ᱾ ᱟᱪᱪᱷᱟ, ᱦᱟᱯᱮ ᱴᱷᱤᱠ ᱜᱮᱭᱟ, ᱫᱮᱞᱟ ᱦᱟᱯᱮ ᱦᱟᱸᱰᱮ ᱥᱮᱴᱮᱨ ᱞᱮᱱ ᱜᱮ᱾ ᱦᱟᱸᱰᱮ ᱜᱮᱴ ᱢᱟ ᱧᱮᱞᱚᱜ ᱠᱟᱱ ᱦᱟᱱᱮ᱾ ᱱᱚᱜᱼᱚᱭ ᱦᱮᱡ ᱥᱮᱴᱮᱨ ᱮᱱᱟ ᱜᱮᱴ᱾ ᱠᱚᱲᱟ ᱜᱤᱫᱽᱨᱟᱹ ᱠᱚ ᱚᱠᱟ ᱠᱚᱨᱮᱱ ᱠᱚ ᱦᱮᱡ ᱟᱠᱟᱱᱟ᱾ ᱱᱤᱛᱚᱜ ᱫᱚ ᱟᱹᱨᱩᱵ ᱯᱷᱟᱨᱪᱟ ᱠᱟᱛᱮ ᱪᱟᱞᱟᱜᱼᱟ, ᱚᱱᱟ ᱰᱷᱚᱰᱟ ᱧᱚᱜ ᱜᱮ, ᱱᱚᱰᱮ ᱫᱚ ᱫᱟᱜ ᱛᱟᱦᱮᱱᱟ᱾ ᱱᱤᱛᱚᱜ ᱫᱚ ᱚᱱᱟ ᱫᱚᱠᱚ ᱡᱚᱜ ᱯᱷᱟᱨᱪᱟ ᱟᱠᱟᱫᱼᱟ ᱡᱚᱛᱚ᱾ ᱩᱱᱠᱩ ᱜᱟᱹᱰᱤ ᱵᱟᱞᱟ ᱠᱚ ᱦᱮᱡ ᱟᱠᱟᱱᱟ᱾ ᱥᱤᱠᱩᱨᱤᱴᱤ ᱢᱟ ᱵᱟᱹᱱᱩᱜ ᱮᱭᱟ, ᱦᱟᱹᱱᱤ ᱦᱟᱸᱰᱮ ᱜᱟᱛᱮᱜ ᱠᱟᱱᱟ, ᱦᱟᱹᱱᱤ ᱵᱟᱦᱟᱨ ᱨᱮ᱾ ᱟᱨ ᱛᱮᱦᱮᱧ ᱫᱚ ᱰᱨᱮᱥ ᱠᱚ ᱵᱟᱹᱱᱩᱜᱼᱟ᱾ ᱠᱚᱲᱟ ᱜᱤᱫᱽᱨᱟᱹ ᱠᱚ ᱦᱮᱡ ᱟᱠᱟᱱᱟ᱾ ᱱᱩᱠᱩ ᱠᱚ ᱦᱮᱡ ᱟᱠᱟᱱᱟ ᱠᱚ᱾ ᱩᱱᱤ ᱫᱚ ᱱᱚᱰᱮ ᱫᱩᱣᱟᱹᱨ ᱮ ᱦᱚᱨᱦᱚᱭᱮᱫ ᱛᱟᱞᱮᱭᱟ᱾ ᱱᱩᱠᱩ ᱟᱨᱦᱚᱸ ᱥᱟᱨ ᱛᱮᱠᱚ ᱩᱱᱠᱩ ᱠᱚ ᱦᱮᱡ ᱮᱱᱟ, ᱪᱟᱞᱟᱣ ᱮᱱᱟ ᱠᱚ᱾ ᱢᱟ ᱞᱟᱭᱤᱴ ᱡᱩᱞ ᱦᱩᱭᱱᱟ, ᱱᱚᱣᱟ ᱫᱷᱟᱨᱮ ᱦᱮᱱᱟᱜᱼᱟ, ᱞᱟᱭᱤᱴ ᱡᱩᱞ ᱦᱩᱭᱱᱟ ᱱᱤᱛᱚᱜ᱾ ᱢᱤᱫᱴᱟᱝ ᱚᱠᱚᱭ ᱪᱚ ᱢᱤᱫ ᱦᱚᱲ ᱵᱟᱵᱱᱟᱭ ᱦᱮᱡ ᱠᱟᱱᱟ᱾ ᱛᱮᱦᱮᱧ ᱜᱮ ᱟᱫᱚ ᱵᱚᱸᱜᱟ ᱦᱩᱭᱩᱜᱼᱟ ᱥᱮ ᱪᱮᱫ ᱞᱮᱠᱟ? ᱤᱧ ᱫᱚ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ क्या भाई, पूजा आज होगा क्या? हाँ? पूजा आज होगा? हाँ, रेडी करता है। हाँ, रेडी तो करता है। हाँ, वो तो आ गया। करता है ना। हाँ। हाँ। तो ठीक है। कितना डाल दे रहे हैं, किधर है, किधर? इधर है, किधर है, किधर है? ऐसे डाल दिया। क्या भैया, अच्छा है? हाँ, अच्छा है। चलो। और भी लोग आ रहा है भाई इधर से, किधर जा रहा है मेरे को मालूम नहीं, इधर उधर घूमते रहते हैं वो भाई लोग। ठीक है, चलो।